ᱛᱚ ᱱᱤᱛᱚᱜ ᱵᱟᱡᱟᱜ ᱠᱟᱱᱟ 8ᱴᱟ, ᱟᱨ ᱱᱤᱛᱚᱜ ᱱᱚᱰᱮ ᱫᱟᱹᱲ ᱠᱟᱛᱮ ᱠᱟᱹᱴᱤᱡ ᱞᱤᱧ ᱫᱩᱲᱩᱵ ᱠᱟᱱᱟᱞᱤᱧ, ᱫᱟᱹᱲ ᱵᱟᱲᱟ ᱠᱟᱛᱮ᱾ ᱛᱚ ᱫᱩᱲᱩᱵ, ᱤᱧ ᱟᱨ ᱨᱩᱯᱮ, ᱨᱩᱯᱮ ᱢᱮᱱᱟᱭᱟ᱾ ᱛᱚ ᱟᱹᱞᱤᱧ ᱛᱮᱦᱮᱧ ᱢᱤᱫᱴᱟᱝ ᱡᱤᱱᱤᱥ ᱞᱤᱧ ᱧᱮᱞ ᱠᱮᱫᱟ, ᱡᱮ ᱡᱤᱱᱤᱥ ᱫᱚ ᱢᱟᱱᱮ ᱚᱱᱟ ᱵᱮᱯᱟᱨᱴᱟ ᱫᱚ ᱟᱹᱰᱤ ᱵᱷᱚᱭᱚᱝᱠᱚᱨ ᱜᱮ ᱧᱮᱞᱚᱜ ᱠᱟᱱᱟ, ᱠᱤᱱᱛᱩ ᱱᱚᱣᱟ ᱫᱚ ᱟᱵᱚ ᱯᱨᱚᱠᱨᱤᱛᱤ ᱨᱮᱱᱟᱜ ᱱᱤᱭᱚᱢ ᱠᱟᱱᱟ, ᱢᱟᱱᱮ ᱠᱷᱟᱫᱽᱫᱚ ᱥᱨᱤᱝᱠᱷᱚᱞ ᱱᱚᱣᱟ ᱫᱚ ᱠᱟᱱᱟ᱾ ᱛᱚ ᱤᱧ ᱩᱫᱩᱜ ᱟᱯᱮ ᱠᱟᱹᱱᱟᱹᱧ ᱪᱮᱫ ᱡᱤᱱᱤᱥ᱾ ᱚᱱᱮ ᱚᱸᱰᱮ ᱩᱱᱠᱩ ᱪᱮᱬᱮ ᱵᱟᱯᱮ ᱧᱮᱞᱮᱫ ᱠᱚᱣᱟ? ᱦᱮᱸ, ᱩᱱᱠᱩ ᱢᱤᱫᱴᱮᱱ ᱵᱤᱧ ᱠᱚ ᱡᱚᱢᱮ ᱠᱟᱱᱟ᱾ ᱦᱮᱸ, ᱡᱮᱱᱛᱚ ᱵᱤᱧ ᱟᱹᱞᱤᱧ ᱥᱟᱢᱟᱝ ᱨᱮᱜᱮ ᱠᱚ ᱢᱟᱱᱮ ᱚᱨᱫᱷᱮᱠ ᱢᱟᱱᱮ ᱡᱚᱢ ᱠᱟᱛᱮ ᱛᱟᱦᱮᱸᱫ ᱠᱚ ᱪᱷᱟᱴᱯᱟᱴᱟᱜ ᱠᱟᱱ ᱛᱟᱦᱮᱸᱫ, ᱵᱩᱡᱽ ᱠᱮᱫᱮᱭᱟᱞᱤᱧ ᱡᱮ ᱱᱩᱭ ᱫᱚ ᱱᱚᱰᱮ ᱵᱤᱧ ᱢᱮᱱᱟᱭᱟ ᱢᱮᱱᱛᱮ, ᱵᱤᱧ ᱠᱚ ᱡᱚᱢᱮ ᱠᱟᱱᱟ ᱢᱮᱱᱛᱮ᱾ ᱛᱚ ᱢᱟᱱᱮ ᱩᱱᱠᱩ ᱟᱹᱞᱤᱧ ᱞᱤᱧ ᱞᱟᱹᱭ ᱞᱮᱫᱟ ᱡᱮ ᱩᱱᱠᱩ ᱪᱮᱬᱮ ᱞᱟᱜᱟ ᱠᱚ ᱦᱩᱭᱩᱜᱼᱟ᱾ ᱛᱟᱨᱯᱚᱨᱮ ᱞᱤᱧ ᱫᱤᱥᱟᱹ ᱠᱮᱫᱟ ᱡᱮ ᱩᱱᱤ ᱫᱚ ᱟᱫᱚ ᱢᱟᱱᱮ ᱩᱱᱠᱩ ᱞᱟᱜᱟ ᱠᱟᱛᱮ ᱦᱚᱸ ᱵᱟᱭ ᱵᱟᱧᱪᱟᱜᱼᱟ, ᱢᱟᱱᱮ ᱚᱨᱫᱷᱮᱠ ᱫᱚᱠᱚ ᱡᱚᱢ ᱠᱟᱫᱮᱭᱟᱠᱚ᱾ ᱢᱟᱱᱮ ᱟᱫᱚ ᱱᱚᱣᱟ ᱫᱚ ᱟᱵᱚᱣᱟᱜ ᱠᱷᱟᱫᱽᱫᱚ ᱥᱨᱤᱝᱠᱷᱚᱞ ᱠᱟᱱᱟ, ᱢᱟᱱᱮ ᱟᱵᱚ ᱡᱮᱢᱚᱱ ᱪᱮᱫ ᱠᱚ ᱞᱟᱹᱭᱟ, ᱟᱵᱚ ᱦᱚᱲ ᱠᱚ ᱡᱚᱢ ᱠᱟᱛᱮ ᱡᱮᱢᱚᱱ ᱤᱭᱟᱹ ᱠᱚᱠᱚ ᱵᱟᱧᱪᱟᱣ ᱠᱚ ᱛᱟᱦᱮᱱᱟᱠᱚ, ᱵᱟঘ ᱵᱷᱟᱞᱩᱠ ᱠᱚ᱾ ᱩᱱᱟᱹᱜ ᱵᱷᱟᱜᱮ ᱴᱷᱤᱠ ᱫᱚ ᱵᱟᱭ ᱧᱮᱞᱚᱜ ᱠᱟᱱᱟ᱾ ᱤᱧ ᱚᱸᱰᱮᱧ ᱪᱟᱞᱟᱣ ᱠᱟᱱᱟ ᱥᱮ ᱦᱟᱸᱜ, ᱩᱱᱠᱩ ᱪᱮᱬᱮ ᱠᱚ ᱩᱰᱟᱹᱜ ᱟᱠᱚ ᱦᱟᱸᱜ᱾ ᱵᱩᱡᱷᱟᱹᱜᱼᱟ ᱡᱮᱢᱚᱱ ᱪᱤᱞᱤ ᱵᱤᱧ ᱠᱟᱱ ᱪᱚᱭ, ᱵᱤᱧ ᱫᱚ ᱠᱤᱱᱛᱩ ᱢᱟᱨᱟᱝ ᱜᱮᱭᱟ ᱟᱠᱚ ᱦᱤᱥᱟᱹᱵ ᱛᱮᱫᱚ ᱩᱱᱤ᱾ ᱟᱥᱟ ᱠᱚᱨᱮ ᱯᱮ ᱵᱩᱡᱽ ᱫᱟᱲᱮᱭᱟᱭ ᱠᱟᱱ ᱜᱮᱭᱟ ᱩᱱᱤ, ᱵᱩᱡᱽ ᱫᱟᱲᱮᱭᱟᱭ ᱠᱟᱱ ᱜᱮᱭᱟ ᱯᱮ᱾ ᱦᱤᱱᱟᱹ ᱱᱤᱭᱟᱹ ᱢᱤᱫᱴᱟᱝ ᱵᱟᱝ ᱛᱟᱦᱮᱱᱟ, ᱠᱟᱹᱴᱤᱡ ᱨᱮ ᱵᱟᱵᱚᱱ ᱯᱟᱲᱦᱟᱣ ᱞᱮᱫᱟ ᱡᱮ ᱠᱷᱟᱫᱽᱫᱚ ᱥᱨᱤᱝᱠᱷᱚᱞ ᱪᱮᱫᱠᱟ ᱦᱩᱭᱩᱜ ᱠᱟᱱᱟ, ᱪᱮᱫᱠᱟ ᱥᱚᱥᱨᱚᱡ ᱡᱚᱢ ᱠᱟᱛᱮ ᱵᱤᱧ, ᱵᱤᱧ ᱡᱚᱢ ᱠᱟᱛᱮ ᱤᱭᱟᱹ ᱪᱮᱫ ᱠᱚ ᱞᱟᱹᱭᱟ, ᱵᱤᱧ ᱫᱚ ᱟᱨᱚ ᱨᱚᱴᱮ ᱠᱚ ᱡᱚᱢ ᱠᱚᱣᱟ ᱠᱚ᱾ ᱛᱚ ᱚᱱᱮ ᱚᱱᱠᱟ ᱠᱟᱛᱮ ᱜᱮ ᱢᱟᱱᱮ ᱵᱟᱧᱪᱟᱣ ᱟᱵᱚ ᱵᱚᱱ ᱛᱟᱦᱮᱱ ᱠᱟᱱᱟ ᱵᱚᱱ᱾ ᱛᱚ ᱤᱱᱟᱹᱜᱮ ᱦᱩᱭᱩᱜ ᱠᱟᱱᱟ ᱠᱟᱛᱷᱟ᱾ ᱪᱤᱞᱤ ᱠᱟᱱᱟᱭ? ᱪᱚᱱᱫᱨᱚ ᱵᱚᱲᱟ᱾ ᱩᱱᱤ ᱛᱚᱨᱟ ᱵᱤᱧ ᱩᱱᱤ᱾ ᱧᱮᱞᱚᱜ ᱠᱟᱱᱟ, ᱚᱱᱮ ᱥᱟᱹᱨ ᱥᱟᱹᱨ ᱧᱮᱞᱚᱜ ᱠᱟᱱᱟ, ᱥᱟᱹᱨ ᱥᱟᱹᱨ᱾ ᱵᱚᱦᱚᱜ ᱫᱚ ᱯᱩᱨᱟᱹ ᱠᱚ ᱡᱚᱢ ᱠᱷᱮᱪᱚ ᱟᱠᱟᱫ ᱛᱟᱭᱟ ᱠᱚ᱾